ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱟᱹᱰᱤ ᱫᱩᱠ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱫᱩᱠ ᱢᱮᱱᱫᱚ ᱮᱢᱟᱨᱡᱮᱱᱥᱤ ᱧᱚᱜ ᱠᱟᱛᱷᱟ ᱠᱟᱱᱟ ᱦᱟᱸᱜ, ᱡᱟᱦᱟᱸ ᱞᱮᱠᱟ ᱱᱚᱣᱟ ᱵᱷᱤᱰᱤᱭᱳ ᱨᱮ ᱴᱟᱭᱴᱮᱞ ᱤᱧ ᱮᱢ ᱠᱟᱣᱟ ᱢᱤᱥᱚᱱ ᱟᱞᱮ ᱵᱤᱴᱤ᱾ ᱛᱚ ᱥᱟᱹᱨᱤᱜᱮ ᱢᱤᱫᱴᱟᱝ ᱮᱢᱟᱨᱡᱮᱱᱥᱤ ᱧᱚᱜ ᱚᱠᱛᱚ ᱨᱮ ᱢᱮᱱᱟᱭ ᱠᱟᱫᱮᱭᱟ ᱦᱟᱸᱜ ᱟᱞᱮ ᱵᱤᱴᱤ᱾ ᱢᱟᱱᱮ ᱟᱞᱮ ᱚᱲᱟᱜ ᱨᱤᱱᱤᱡ ᱩᱱᱤ ᱫᱚ ᱦᱟᱸᱜ ᱢᱟᱨᱟᱝ ᱵᱤᱴᱤ ᱠᱟᱱᱟᱭ, ᱢᱮᱱᱫᱚ ᱢᱟᱨᱟᱝ ᱜᱤᱫᱽᱨᱟᱹ ᱠᱟᱱ ᱛᱟᱞᱮᱭᱟᱭ᱾ ᱛᱚ ᱟᱞᱮ ᱢᱟ ᱦᱟᱸᱜ ᱯᱩᱱ ᱵᱚᱭᱦᱟᱜ ᱟᱞᱮ, ᱯᱩᱱ ᱵᱚᱭᱦᱟ ᱵᱷᱤᱛᱤᱨ ᱠᱷᱚᱡ ᱦᱟᱸᱜ ᱡᱟᱦᱟᱸᱭ ᱯᱩᱭᱞᱩᱭ ᱵᱟᱯᱞᱟ ᱞᱮᱱ ᱛᱟᱞᱮᱭᱟ, ᱡᱟᱦᱟᱸᱭ ᱫᱟᱫᱟ, ᱩᱱᱤ ᱵᱤᱴᱤ ᱯᱩᱭᱞᱩ ᱨᱮ ᱦᱩᱭ ᱞᱮᱱᱟᱭ᱾ ᱟᱫᱚ ᱩᱱᱤ ᱢᱟᱨᱟᱝ ᱵᱤᱴᱤ ᱠᱟᱱ ᱛᱟᱞᱮᱭᱟᱭ ᱦᱟᱸᱜ᱾ ᱛᱚ ᱩᱱᱤ ᱫᱚ ᱟᱵᱚ ᱢᱟᱲᱤᱫᱟ ᱜᱟᱨᱞᱥ ᱦᱳᱥᱴᱮᱞ ᱨᱮᱞᱮ ᱮᱰᱢᱤᱥᱚᱱ ᱠᱟᱫᱮᱭᱟ, ᱚᱸᱰᱮ ᱜᱮ ᱦᱟᱸᱜ ᱮ ᱚᱞ ᱵᱟᱲᱟᱜ ᱠᱟᱱᱟᱭ, 8 ᱠᱞᱟᱥ ᱛᱟᱭ᱾ ᱛᱚ ᱴᱟᱴᱠᱟ ᱜᱮ ᱢᱟᱦᱫᱮᱨ ᱦᱤᱞᱳᱜ ᱧᱤᱫᱟᱹ ᱪᱮᱫ ᱪᱤᱠᱟᱹᱭᱮᱱᱟ, ᱩᱱᱤ ᱫᱚ ᱵᱚᱦᱚᱜ ᱟᱹᱪᱩᱨᱮᱱ ᱛᱟᱭ ᱛᱮ ᱚᱛ ᱨᱮ ᱵᱷᱤᱸᱫᱟᱹᱲ ᱮᱱᱟᱭ᱾ ᱵᱷᱤᱸᱫᱟᱹᱲᱮᱱ ᱠᱷᱟᱱ ᱟᱫᱚ ᱚᱸᱰᱮᱱ ᱠᱚ ᱥᱟᱨ ᱛᱟᱠᱚ ᱩᱱᱠᱩ ᱦᱟᱸᱜ ᱥᱤᱫᱷᱟᱹ ᱠᱚ ᱤᱫᱤ ᱠᱮᱫᱮᱭᱟ ᱵᱟᱹᱨᱯᱟᱫᱟ ᱦᱚᱥᱯᱤᱴᱟᱞ᱾ ᱛᱚ ᱵᱟᱹᱨᱯᱟᱫᱟ ᱦᱚᱥᱯᱤᱴᱟᱞ ᱨᱮ ᱤᱫᱤ ᱠᱟᱛᱮ ᱡᱚᱠᱷᱚᱱ ᱦᱟᱸᱜ ᱵᱞᱟᱰ ᱠᱚᱠᱚ ᱴᱮᱥᱴ ᱠᱮᱫ ᱛᱟᱭᱟ, ᱨᱤᱯᱳᱨᱴ ᱩᱰᱩᱠᱮᱱᱟ ᱩᱱᱤᱭᱟᱜ ᱵᱞᱟᱰ ᱥᱚᱨᱴ ᱜᱮᱭᱟ᱾ ᱡᱟᱦᱟᱸ ᱟᱵᱚ ᱱᱚᱨᱢᱟᱞ ᱛᱟᱦᱮᱸ ᱵᱟᱲᱟᱜᱼᱟ 10 ᱯᱚᱭᱮᱱᱴ ᱥᱟᱢᱛᱷᱤᱝ ᱜᱨᱟᱢ ᱯᱟᱨ ᱰᱮᱥᱤᱞᱤᱴᱟᱨ, ᱛᱚ ᱤᱱᱟᱹᱜ ᱫᱚ ᱦᱟᱸᱜ ᱵᱟᱹᱱᱩᱜ ᱛᱟᱭᱟ ᱟᱡᱟᱜ ᱦᱚᱲᱢᱚ ᱨᱮ ᱵᱞᱟᱰ ᱫᱚ᱾ ᱟᱡᱟᱜ ᱫᱚ ᱢᱮᱱᱟᱜ ᱠᱟᱜᱼᱟ 5.0 ᱜᱨᱟᱢ ᱯᱟᱨ ᱰᱮᱥᱤᱞᱤᱴᱟᱨ, ᱢᱟᱱᱮ 5 ᱯᱚᱭᱮᱱᱴ ᱢᱮᱱᱟᱜ ᱠᱟᱜᱼᱟ, ᱢᱟᱱᱮ 10 ᱯᱚᱭᱮᱱᱴ ᱨᱮᱱᱟᱜ ᱟᱫᱷᱟ᱾ ᱟᱵᱚᱣᱟᱜ ᱦᱤᱭᱩᱢᱟᱱ ᱵᱚᱰᱤ ᱨᱮ ᱡᱟᱦᱟᱸ ᱱᱚᱨᱢᱟᱞ ᱵᱚᱱ ᱞᱟᱹᱭᱮᱜᱼᱟ 10 ᱠᱷᱚᱱ ᱪᱮᱛᱟᱱ, ᱛᱚ 10 ᱢᱟ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ, ᱢᱟᱱᱮ 5 ᱯᱚᱭᱮᱱᱴ ᱢᱮᱱᱟᱜ ᱠᱟᱜᱼᱟ, ᱯᱩᱨᱟᱹ ᱟᱫᱷᱟ᱾ ᱢᱟᱱᱮ ᱟᱡ ᱡᱟᱦᱟᱸ ᱮᱡᱽ ᱜᱨᱩᱯ ᱨᱮ ᱪᱟᱞᱟᱜ ᱠᱟᱱᱟᱭ, ᱚᱱᱟ ᱢᱟ ᱦᱟᱸᱜ ᱩᱱᱤ ᱢᱟ ᱱᱤᱦᱟᱹᱛᱤ 8 ᱠᱞᱟᱥ ᱜᱤᱫᱽᱨᱟᱹ ᱢᱮᱱ ᱫᱚ ᱦᱟᱸᱜ 13-14 ᱵᱚᱪᱷᱚᱨ ᱜᱤᱫᱽᱨᱟᱹ ᱠᱟᱱᱟᱭ ᱦᱟᱸᱜ᱾ ᱛᱚ ᱟᱹᱰᱤ ᱠᱚᱢ ᱵᱞᱟᱰ ᱢᱮᱱᱟᱜ ᱛᱟᱭᱟ᱾ ᱟᱫᱚ ᱡᱟᱦᱳ, ᱰᱚᱠᱴᱚᱨ ᱠᱚᱠᱚ ᱞᱟᱹᱭ ᱠᱮᱜᱼᱟ ᱡᱚᱠᱷᱚᱱ ᱵᱞᱟᱰ ᱞᱟᱜᱟᱜᱼᱟ, ᱟᱫᱚ ᱡᱩᱜᱟᱹᱲ ᱵᱟᱲᱟ ᱠᱟᱛᱮᱫ ᱡᱟᱦᱳ ᱢᱟᱥᱴᱚᱨ ᱠᱚᱣᱟᱜ ᱦᱮᱞᱯ ᱛᱮ ᱡᱟᱦᱟᱸ ᱞᱮᱠᱟ ᱛᱮᱜᱮ ᱢᱤᱫᱴᱟᱝ ᱵᱞᱟᱰ ᱞᱮ ᱮᱢᱟ ᱫᱮᱭᱟ᱾ ᱟᱫᱚ ᱢᱤᱫᱴᱟᱝ ᱵᱞᱟᱰ ᱮᱢ ᱯᱚᱨᱮ ᱦᱚᱸ ᱰᱚᱠᱴᱚᱨ ᱠᱚ ᱞᱟᱹᱭᱮᱜᱼᱟ ᱟᱨ ᱢᱤᱫᱴᱟᱝ ᱵᱞᱟᱰ ᱞᱟᱜᱟᱜᱼᱟ, ᱢᱤᱫᱴᱟᱝ ᱛᱮᱫᱚ ᱵᱟᱝ ᱜᱟᱱᱚᱜᱼᱟ, ᱟᱨ ᱢᱤᱫᱴᱟᱝ ᱱᱤᱦᱟᱹᱛᱤ ᱜᱮ ᱫᱚᱨᱠᱟᱨ᱾ ᱟᱫᱚ ᱚᱱᱟ ᱟᱨ ᱢᱤᱫᱴᱟᱝ ᱛᱚᱞᱟᱥ ᱨᱮ ᱦᱟᱸᱜ ᱦᱚᱞᱟ ᱠᱷᱚᱡ ᱞᱮ ᱪᱷᱩᱴᱟᱹᱣ ᱟᱠᱟᱱᱟ, ᱵᱟᱞᱮ ᱧᱟᱢ ᱫᱟᱲᱮ ᱠᱟᱣᱜᱼᱟ᱾ ᱟᱫᱚ ᱦᱟᱸᱜ ᱦᱚᱞᱟ ᱧᱤᱫᱟᱹ ᱦᱟᱸᱜ ᱮᱢ ᱦᱩᱭᱱᱟ ᱚᱱᱟ ᱢᱤᱫᱴᱟᱝ ᱵᱞᱟᱰ ᱢᱟ᱾ ᱟᱫᱚ ᱛᱮᱦᱮᱧ ᱦᱟᱸᱜ ᱟᱨ ᱢᱤᱫᱴᱟᱝ ᱠᱚ ᱞᱟᱹᱭᱮᱜᱼᱟ, ᱱᱤᱛᱚᱜ ᱫᱷᱟᱹᱵᱤᱡ ᱦᱟᱸᱜ ᱵᱟᱝ ᱡᱩᱜᱟᱹᱲ ᱟᱠᱟᱱᱟ᱾ ᱟᱫᱚ ᱚᱱᱟ ᱠᱷᱟᱹᱛᱤᱨ ᱜᱮ ᱦᱟᱸᱜ ᱱᱚᱣᱟ ᱵᱷᱤᱰᱤᱭᱳᱧ ᱵᱮᱱᱟᱣᱮᱜᱼᱟ᱾ ᱵᱷᱤᱰᱤᱭᱳ ᱵᱮᱱᱟᱣ ᱢᱟᱫᱽᱫᱷᱚᱢ ᱛᱮ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱵᱚᱱ ᱧᱮᱞᱮᱜᱼᱟ, ᱛᱚᱵᱮ ᱫᱚ ᱡᱩᱫᱤ ᱜᱚᱲᱚ ᱵᱚᱱ ᱮᱢ ᱫᱟᱲᱮᱭᱟᱜ ᱠᱷᱟᱱ ᱚᱠᱚᱭ ᱠᱚ ᱛᱷᱨᱳ ᱛᱮ, ᱛᱚᱵᱮ ᱫᱚ ᱜᱚᱲᱚ ᱞᱮᱠᱷᱟᱱ ᱟᱹᱰᱤ ᱱᱟᱯᱟᱭ ᱠᱚᱜᱼᱟ᱾ ᱟᱞᱮ ᱢᱟ ᱦᱟᱸᱜ ᱞᱮ ᱪᱷᱩᱴᱟᱹᱣ ᱟᱠᱟᱱᱟ, ᱵᱟᱞᱮ ᱡᱚᱜᱟᱲ ᱫᱟᱲᱮ ᱟᱠᱟᱣᱟᱜᱼᱟ᱾ ᱟᱫᱚ ᱦᱟᱸᱜ ᱛᱤᱱᱟᱹᱜ ᱜᱷᱟᱹᱲᱤᱡ ᱞᱮ ᱪᱷᱩᱴᱟᱹᱜ ᱠᱟᱱᱟ, ᱧᱮᱞᱮᱜᱼᱟ ᱞᱮ ᱦᱟᱸᱜ ᱛᱤᱱ ᱵᱷᱳᱨ ᱵᱟᱝ ᱡᱚᱜᱟᱲᱚᱜ ᱠᱟᱱᱟ᱾ ᱟᱫᱚ ᱥᱳᱥᱟᱞ ᱢᱤᱰᱤᱭᱟ ᱛᱷᱨᱳ ᱛᱮ ᱱᱚᱣᱟᱧ ᱵᱷᱟᱹᱵᱤ ᱠᱮᱜᱼᱟ, ᱵᱟᱝᱟ ᱠᱟᱹᱴᱤᱡ ᱥᱮᱭᱟᱨ ᱧᱚᱜ ᱫᱚᱨᱠᱟᱨᱚᱜ ᱠᱟᱱᱟ᱾ ᱟᱫᱚ ᱚᱱᱟ ᱠᱷᱟᱹᱛᱤᱨ ᱟᱯᱮ ᱠᱚ ᱛᱟᱞᱟᱛᱮ ᱱᱚᱣᱟ ᱵᱷᱤᱰᱤᱭᱳᱧ ᱟᱹᱜᱩ ᱠᱮᱜᱼᱟ᱾ ᱡᱟᱦᱟᱸᱭ ᱠᱚ ᱡᱩᱫᱤ ᱚᱱᱠᱟ ᱰᱚᱱᱮᱴ ᱥᱟᱱᱟᱭᱮᱫ ᱵᱚᱱᱟ ᱵᱞᱟᱰ ᱠᱚ, ᱥᱟᱯᱳᱡᱽ ᱦᱮᱞᱫᱤ ᱧᱚᱜ ᱜᱮᱭᱟᱵᱚᱱ, ᱰᱚᱱᱮᱴ ᱥᱟᱱᱟᱭᱮᱫ ᱵᱚᱱᱟ, ᱛᱚᱵᱮ ᱚᱱᱟ ᱦᱚᱸ ᱵᱮᱥ ᱠᱟᱛᱷᱟ᱾ ᱟᱨ ᱡᱩᱫᱤ ᱡᱟᱦᱟᱸᱭ ᱠᱚ ᱡᱩᱫᱤ ᱵᱚᱱ ᱡᱚᱜᱟᱲ ᱫᱟᱲᱮᱭᱟᱜᱼᱟ, ᱢᱟᱱᱮ ᱟᱯᱮᱭᱟᱜ ᱛᱷᱨᱳ ᱠᱚᱛᱮ ᱡᱩᱫᱤ ᱟᱯᱮ ᱞᱤᱝᱠ ᱠᱚ ᱚᱱᱠᱟ ᱛᱟᱦᱮᱸ ᱠᱚᱜᱼᱟ, ᱚᱱᱟ ᱦᱚᱸ ᱱᱟᱯᱟᱭ ᱠᱟᱛᱷᱟ᱾ ᱩᱱᱤ ᱵᱤᱴᱤ ᱜᱤᱫᱽᱨᱟᱹ ᱵᱞᱟᱰ ᱜᱨᱩᱯ ᱫᱚ ᱦᱩᱭᱩᱜ ᱠᱟᱱᱟ ᱮ ᱯᱚᱡᱤᱴᱤᱵᱷ᱾ ᱟᱨ ᱤᱧ ᱢᱟ ᱱᱚᱜᱼᱚᱭ, ᱢᱟᱱᱮ ᱟᱹᱰᱤ ᱥᱩᱨ ᱫᱤᱱ ᱵᱷᱤᱛᱤᱨ ᱨᱮᱜᱮ ᱵᱞᱟᱰ ᱤᱧ ᱮᱢ ᱞᱮᱫ ᱛᱮ ᱤᱧᱟᱹᱜ ᱞᱟᱜᱟᱛᱟᱨ ᱵᱞᱟᱰ ᱮᱢ ᱢᱟ ᱵᱟᱭ ᱜᱟᱱᱚᱜᱼᱟ᱾ ᱟᱫᱚ ᱚᱱᱟ ᱦᱚᱸ ᱢᱤᱫᱴᱟᱝ ᱨᱩᱞ ᱢᱮᱱᱟᱜ ᱠᱟᱜᱼᱟ᱾ ᱛᱚ ᱢᱤᱫᱴᱟᱝ ᱦᱚᱲ ᱥᱩᱨ ᱥᱩᱨ ᱫᱚ ᱵᱟᱭ ᱮᱢ ᱫᱟᱲᱮᱭᱟᱜᱼᱟ᱾ ᱛᱚ ᱚᱱᱛᱮ ᱛᱮᱦᱚᱸ ᱤᱧ ᱦᱚᱸ ᱵᱚᱛᱚᱨᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱟᱫᱚ ᱥᱳᱥᱟᱞ ᱢᱤᱰᱤᱭᱟ ᱛᱷᱨᱳ ᱛᱮᱜᱮ ᱦᱟᱸᱜ ᱠᱟᱹᱴᱤᱡ ᱞᱟᱹᱭ ᱵᱟᱲᱟ ᱦᱩᱭᱩᱜ ᱠᱟᱱᱟ᱾ ᱱᱚᱣᱟ ᱫᱚ ᱦᱟᱸᱜ ᱵᱟᱹᱨᱯᱟᱫᱟ ᱦᱚᱥᱯᱤᱴᱟᱞ ᱨᱮ ᱦᱟᱸᱜ ᱩᱱᱤ ᱵᱤᱴᱤ ᱜᱤᱫᱽᱨᱟᱹ ᱞᱮ ᱮᱰᱢᱤᱥᱚᱱ ᱠᱟᱫᱮᱭᱟ᱾ ᱛᱚ ᱚᱱᱮ ᱚᱱᱠᱟ ᱥᱤᱪᱩᱭᱮᱥᱚᱱ ᱨᱮ ᱢᱮᱱᱟᱜ ᱠᱟᱫᱮᱭᱟ᱾ ᱟᱫᱚ ᱮᱢᱟᱨᱡᱮᱱᱥᱤ ᱧᱚᱜ ᱠᱟᱛᱷᱟ ᱠᱟᱱᱟ ᱱᱚᱣᱟ᱾ ᱡᱟᱦᱟᱸᱭ ᱠᱚ ᱡᱩᱫᱤ ᱦᱟᱸᱜ ᱱᱚᱣᱟ ᱵᱷᱤᱰᱤᱭᱳ ᱵᱚᱱ ᱧᱮᱞᱮᱜᱼᱟ, ᱠᱟᱹᱴᱤᱡ ᱜᱩᱨᱩᱛᱛᱚᱨ ᱥᱚᱦᱚᱠᱟᱨᱮ ᱵᱚᱱ ᱦᱟᱛᱟᱣ ᱧᱚᱜᱽ ᱢᱟ, ᱠᱟᱹᱴᱤᱡ ᱥᱤᱨᱤᱭᱟᱥ ᱫᱷᱟᱨᱟ ᱵᱚᱱ ᱦᱟᱛᱟᱣ ᱢᱟ ᱱᱚᱣᱟ ᱠᱟᱛᱷᱟ᱾ ᱟᱨ ᱡᱩᱫᱤ ᱡᱟᱦᱟᱸ ᱞᱮᱠᱟ ᱥᱚᱢᱵᱷᱚᱵᱚᱜᱼᱟ ᱟᱯᱮᱭᱟᱜ ᱛᱷᱨᱳ ᱛᱮ, ᱟᱯᱮ ᱠᱚ ᱠᱚᱱᱴᱟᱠᱴ ᱛᱷᱨᱳ ᱛᱮ ᱡᱩᱫᱤ ᱦᱩᱭ ᱫᱟᱲᱮᱭᱟᱜ ᱠᱷᱟᱱ ᱵᱞᱟᱰ ᱡᱚᱜᱟᱲ, ᱛᱚᱵᱮ ᱫᱚ ᱟᱹᱰᱤ ᱱᱟᱯᱟᱭ ᱠᱚᱜᱼᱟ᱾ ᱟᱨ ᱡᱩᱫᱤ ᱟᱯᱮ ᱱᱤᱡᱮ ᱦᱚᱸᱯᱮ ᱰᱚᱱᱮᱴ ᱫᱟᱲᱮᱭᱟᱜ ᱠᱷᱟᱱ ᱟᱹᱰᱤ ᱱᱟᱯᱟᱭ ᱠᱚᱜᱼᱟ᱾ ᱠᱟᱛᱷᱟ ᱦᱩᱭᱩᱜ ᱠᱟᱱᱟ, ᱮᱠᱪᱩᱭᱮᱞᱤ ᱡᱟᱦᱟᱸ ᱵᱤᱴᱤ ᱨᱮᱱ ᱟᱭᱳᱼᱵᱟᱵᱟ ᱦᱟᱸᱜ ᱤᱧ ᱫᱟᱫᱟ ᱛᱟᱹᱠᱤᱱ, ᱛᱚ ᱩᱱᱠᱤᱱᱟᱜ ᱦᱮᱞᱛᱷ ᱠᱚᱱᱰᱤᱥᱚᱱ ᱦᱚᱸ ᱟᱹᱰᱤ ᱱᱟᱯᱟᱭ ᱫᱚ ᱵᱟᱝ ᱠᱟᱱᱟ᱾ ᱦᱮᱞᱛᱷ ᱠᱚᱱᱰᱤᱥᱚᱱ ᱢᱮᱱᱫᱚ ᱡᱟᱦᱟᱸ ᱞᱮᱠᱟ ᱵᱞᱟᱰ ᱰᱚᱱᱮᱴ ᱠᱚᱱᱰᱤᱥᱚᱱ ᱨᱮᱫᱚ ᱩᱱᱠᱤᱱ ᱫᱚ ᱵᱟᱹᱱᱩᱜ ᱠᱤᱱᱟ᱾ ᱢᱟᱱᱮ ᱟᱹᱰᱤ ᱜᱟᱱ ᱦᱚᱲ ᱟᱹᱰᱤ ᱨᱚᱠᱚᱢ ᱦᱮᱞᱛᱷ ᱢᱮᱱᱟᱜ ᱛᱟᱵᱚᱱᱟ ᱥᱮ᱾ ᱟᱫᱚ ᱤᱧ ᱫᱟᱫᱟᱣᱟᱜ ᱦᱮᱞᱛᱷ ᱫᱚ ᱟᱹᱰᱤ ᱩᱭᱤᱠ ᱫᱷᱟᱨᱟ ᱜᱮᱭᱟ᱾ ᱛᱚ ᱚᱱᱟ ᱠᱷᱟᱹᱛᱤᱨ ᱩᱱᱠᱩ ᱠᱚ ᱵᱞᱟᱰ ᱮᱢ ᱞᱮᱠᱷᱟᱱ ᱟᱠᱚ ᱜᱮᱠᱚ ᱥᱤᱨᱤᱭᱟᱥ ᱩᱛᱟᱹᱨᱚᱜᱼᱟ᱾ ᱢᱟᱱᱮ ᱩᱱᱠᱩᱣᱟᱜ ᱢᱟ ᱦᱟᱛᱟᱣ ᱦᱚᱸ ᱵᱟᱠᱚ ᱦᱟᱛᱟᱣᱟ᱾ ᱵᱞᱟᱰ ᱠᱮᱢᱯ ᱨᱮᱢ ᱪᱟᱞᱟᱜ ᱠᱷᱟᱱ ᱩᱱᱠᱩ ᱠᱚ ᱢᱟᱱᱟᱭᱟ, "ᱵᱟᱝᱟ, ᱟᱢᱟᱜ ᱫᱚ ᱵᱟᱞᱮ ᱦᱟᱛᱟᱣᱟ᱾" ᱚᱱᱮ ᱚᱱᱠᱟ ᱢᱟᱱᱮ ᱯᱚᱡᱤᱥᱚᱱ ᱨᱮ ᱩᱱᱠᱩᱣᱟᱜ ᱦᱮᱞᱛᱷ ᱢᱮᱱᱟᱜ ᱠᱟᱜᱼᱟ᱾ ᱚᱱᱠᱟ ᱡᱚᱛᱚ ᱦᱚᱲᱟᱜ ᱦᱮᱞᱛᱷ ᱵᱟᱝ ᱥᱚᱢᱟᱱ ᱛᱟᱵᱚᱱᱟ᱾ ᱚᱠᱚᱭ ᱛᱟᱨ ᱵᱚᱱ ᱪᱟᱢᱴᱟ ᱧᱚᱜ ᱜᱮᱭᱟ, ᱨᱳᱜᱟ ᱜᱮᱭᱟ ᱵᱚᱱ, ᱚᱠᱚᱭ ᱠᱚ ᱛᱟᱨ ᱠᱚ ᱦᱮᱞᱫᱤ ᱧᱚᱜ ᱜᱮᱭᱟ ᱠᱚ, ᱢᱚᱴᱟᱢᱩᱴᱤ ᱧᱚᱜ ᱜᱮᱭᱟ ᱠᱚ᱾ ᱟᱫᱚ ᱚᱠᱚᱭ ᱢᱮᱫ ᱛᱮᱵᱚᱱ ᱧᱮᱞ ᱧᱟᱢᱮ ᱠᱟᱱᱟ ᱱᱩᱭ ᱫᱚ ᱨᱳᱜᱟ ᱜᱮᱭᱟᱭ, ᱱᱩᱭ ᱴᱷᱮᱡ ᱢᱟ ᱵᱞᱟᱰ ᱥᱚᱨᱴ, ᱟᱡ ᱜᱮ ᱵᱞᱟᱰ ᱮ ᱫᱚᱨᱠᱟᱨᱚᱜᱼᱟ, ᱚᱱᱟ ᱠᱮᱥ ᱨᱮ ᱩᱱᱤ ᱠᱤ ᱰᱚᱱᱮᱴ ᱫᱟᱲᱮᱭᱟᱜᱼᱟᱭ? ᱚᱱᱮ ᱚᱱᱠᱟ ᱯᱚᱡᱤᱥᱚᱱ ᱨᱮ ᱤᱧ ᱫᱟᱫᱟ ᱛᱟᱹᱠᱤᱱ ᱢᱮᱱᱟᱜ ᱠᱤᱱᱟ᱾ ᱟᱫᱚ ᱚᱱᱮ ᱚᱱᱠᱟ ᱤᱧᱟᱹᱜ ᱥᱤᱪᱩᱭᱮᱥᱚᱱ ᱦᱚᱸ ᱱᱚᱜᱼᱚ ᱱᱚᱝᱠᱟᱧ ᱞᱟᱹᱭ ᱥᱚᱫᱚᱨ ᱠᱮᱜᱼᱟ᱾ ᱤᱧ ᱢᱟ ᱱᱚᱜᱼᱚᱭ ᱥᱩᱨ ᱫᱷᱟᱨᱟ ᱨᱮᱜᱮᱧ ᱮᱢ ᱞᱮᱜᱼᱟ᱾ ᱟᱨ ᱵᱟᱫ ᱵᱟᱹᱠᱤ ᱛᱟᱦᱮᱸᱭᱮᱱᱟ, ᱵᱟᱹᱠᱤ ᱚᱠᱚᱭ ᱠᱚ ᱡᱩᱫᱤ ᱚᱱᱠᱟ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱫᱚ ᱥᱟᱺᱜᱤᱧ ᱨᱤᱱ ᱫᱚ ᱵᱟᱝᱟ, ᱥᱟᱺᱜᱤᱧ ᱨᱤᱱ ᱢᱟ ᱦᱟᱸᱜ ᱯᱮ ᱞᱟᱹᱭ ᱜᱮᱭᱟ, ᱤᱧᱤᱧ ᱮᱢ ᱠᱮᱭᱟ, ᱤᱧ ᱫᱚ ᱢᱤᱱᱟᱹᱧᱟ ᱵᱚᱨᱫᱷᱚᱢᱟᱱ ᱨᱮ, ᱤᱧ ᱫᱚ ᱢᱤᱱᱟᱹᱧᱟ ᱡᱷᱟᱲᱠᱷᱚᱸᱰ ᱨᱮ, ᱤᱧ ᱫᱚ ᱢᱤᱱᱟᱹᱧᱟ ᱠᱳᱞᱠᱟᱛᱟ ᱨᱮ, ᱤᱧ ᱫᱚ ᱢᱤᱱᱟᱹᱧᱟ ᱵᱷᱩᱵᱮᱱᱥᱚᱨ ᱨᱮ, ᱚᱱᱠᱟᱱ ᱠᱚ ᱠᱚᱫᱚ ᱟᱞᱚᱯᱮ ᱢᱮᱥᱮᱡᱽ ᱛᱟᱵᱚᱱ ᱨᱮᱦᱚᱸ ᱴᱷᱤᱠ ᱜᱮᱭᱟ᱾ ᱢᱮᱱᱠᱷᱟᱱ ᱚᱠᱚᱭ ᱡᱩᱫᱤ ᱵᱟᱹᱨᱤᱯᱟᱫᱟ ᱥᱩᱨ ᱨᱮ ᱢᱮᱱᱟᱜ ᱯᱮᱭᱟ, ᱵᱟᱹᱨᱤᱯᱟᱫᱟ ᱵᱟᱡᱟᱨ ᱥᱩᱨ ᱨᱮ, ᱵᱟᱹᱨᱤᱯᱟᱫᱟ ᱦᱚᱥᱯᱤᱴᱟᱞ ᱥᱩᱨ ᱨᱮ ᱡᱟᱦᱟᱸᱭ ᱠᱚ ᱥᱮᱴᱮᱨ ᱠᱟᱛᱮᱫ ᱵᱞᱟᱰ ᱯᱮ ᱰᱳᱱᱮᱴ ᱫᱟᱲᱮᱭᱟᱜᱼᱟ, ᱛᱚᱵᱮ ᱚᱱᱠᱟᱱ ᱠᱚ ᱫᱚ ᱢᱮᱥᱮᱡᱽ ᱛᱟᱵᱚᱱ ᱯᱮ᱾ ᱟᱨ ᱡᱩᱫᱤ ᱟᱯᱮᱭᱟᱜ ᱛᱷᱨᱳ ᱛᱮ ᱡᱩᱫᱤ ᱞᱤᱝᱠ ᱠᱚ ᱛᱟᱦᱮᱸ ᱠᱚᱜᱼᱟ ᱚᱠᱚᱭ ᱠᱚ ᱴᱷᱮᱡ, ᱚᱱᱠᱟ ᱡᱩᱫᱤ ᱱᱤᱦᱟᱹᱛᱤ ᱵᱟᱲᱟᱭ ᱦᱚᱪᱚᱧ ᱛᱟᱵᱚᱱ ᱯᱮ, ᱮᱢᱟᱨᱡᱮᱱᱥᱤ ᱧᱚᱜ ᱠᱟᱛᱷᱟ ᱠᱟᱱᱟ ᱱᱚᱣᱟ ᱫᱚ᱾ ᱛᱚ ᱴᱷᱤᱠ ᱜᱮᱭᱟ, ᱱᱮᱜᱼᱮ ᱱᱤᱭᱟᱹ ᱠᱟᱛᱷᱟ ᱜᱮ ᱠᱟᱹᱴᱤᱡ ᱥᱮᱭᱟᱨ ᱥᱟᱱᱟ ᱠᱤᱫᱤᱧᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾